ᱡᱩᱣᱟᱹᱲ ᱥᱟᱱᱛᱟᱲᱤ ᱴᱩᱰᱮ ᱛᱮᱦᱮᱧᱟᱜ ᱢᱤᱫ ᱫᱟᱢᱟᱱ ᱠᱷᱚᱵᱚᱨ ᱛᱮᱧ ᱥᱮᱴᱮᱨ ᱮᱱᱟ᱾ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱛᱟᱦᱮᱸ ᱠᱟᱱᱟ ᱥᱤᱞᱫᱟᱹ ᱯᱟᱴᱟᱵᱤᱸᱫᱟᱹ ᱯᱚᱨᱚᱵᱽ, ᱡᱟᱦᱟᱸ ᱫᱚ ᱡᱮᱜᱮᱛ ᱡᱟᱠᱟᱛ ᱥᱤᱞᱫᱟᱹ ᱯᱟᱴᱟᱵᱤᱸᱫᱟᱹ ᱯᱚᱨᱚᱵᱽ ᱥᱟᱱᱛᱟᱲ ᱠᱚᱣᱟᱜ ᱜᱚᱨᱚᱵᱽ ᱱᱚᱝᱠᱟ ᱧᱩᱛᱩᱢ ᱪᱷᱟᱹᱴᱭᱟᱹᱨ ᱠᱟᱱᱟ᱾ ᱱᱤᱛᱚᱝ ᱫᱚ ᱤᱱᱴᱟᱨᱱᱮᱥᱱᱟᱞ ᱯᱚᱨᱚᱵᱽ ᱨᱮ ᱛᱤᱸᱜᱩ ᱟᱠᱟᱱᱟ ᱥᱤᱞᱫᱟᱹ ᱯᱟᱴᱟᱵᱤᱸᱫᱟᱹ ᱯᱚᱨᱚᱵᱽ᱾ ᱱᱚᱰᱮ ᱫᱚ ᱥᱟᱱᱟᱢ ᱫᱤᱥᱚᱢ ᱠᱷᱚᱱ ᱠᱚ ᱦᱤᱡᱩᱜᱼᱟ, ᱵᱷᱟᱨᱚᱛᱵᱚᱨᱥᱚ ᱨᱮᱱ ᱥᱟᱱᱟᱢ ᱯᱚᱱᱚᱛ ᱥᱮ ᱡᱮᱞᱟ ᱨᱟᱡᱽᱡᱚ ᱠᱷᱚᱱ ᱫᱚᱠᱚ ᱦᱤᱡᱩᱜ ᱠᱟᱱ ᱜᱮᱭᱟ᱾ ᱮᱱᱛᱮ ᱨᱮᱦᱚᱸ ᱵᱟᱭᱨᱮ ᱫᱤᱥᱚᱢ ᱠᱷᱚᱱ ᱠᱚ ᱦᱤᱡᱩᱜ ᱠᱟᱱᱟ, ᱵᱟᱝᱞᱟᱫᱮᱥ, ᱱᱮᱯᱟᱞ, ᱵᱷᱩᱴᱟᱱ, ᱟᱨᱦᱚᱸ ᱮᱴᱟᱜ ᱢᱟᱨᱟᱝ ᱢᱟᱨᱟᱝ ᱫᱤᱥᱚᱢ ᱠᱷᱚᱱ ᱠᱚ ᱦᱤᱡᱩᱜ ᱠᱟᱱᱟ᱾ ᱡᱮᱜᱮᱛ ᱡᱟᱠᱟᱛ ᱤᱱᱴᱟᱨᱱᱮᱥᱱᱟᱞ ᱢᱤᱫᱴᱮᱱ ᱯᱚᱨᱚᱵᱽ ᱨᱮ ᱛᱤᱸᱜᱩ ᱟᱠᱟᱱᱟ, ᱡᱟᱦᱟᱸ ᱫᱚ ᱢᱤᱫᱴᱮᱱ ᱯᱚᱥᱪᱤᱢ ᱵᱚᱝᱜᱚ ᱯᱚᱱᱚᱛ ᱨᱮᱱᱟᱜ ᱡᱟᱦᱟᱸ ᱥᱤᱞᱫᱟᱹ ᱨᱮ ᱢᱮᱱᱟᱜᱼᱟ, ᱚᱱᱟ ᱟᱹᱰᱤ ᱧᱩᱛᱩᱢᱟᱱ ᱡᱟᱭᱜᱟ ᱨᱮ ᱟᱹᱰᱤ ᱧᱩᱛᱩᱢ ᱢᱤᱫᱴᱮᱱ ᱛᱤᱸᱜᱩ ᱟᱠᱟᱱ ᱛᱟᱵᱚᱱᱟ᱾ ᱥᱟᱹᱨᱤᱜᱮ ᱱᱤᱛ ᱡᱟᱦᱟᱸ ᱛᱤᱥᱚᱜ ᱠᱟᱱᱟ ᱯᱟᱴᱟᱵᱤᱸᱫᱟᱹ ᱯᱚᱨᱚᱵᱽ ᱨᱮᱱᱟᱜ ᱯᱳᱭᱞᱳ ᱢᱟᱦᱟ, ᱡᱟᱦᱟᱸ ᱫᱚ ᱦᱟᱡᱟᱨ ᱦᱟᱡᱟᱨ ᱦᱚᱲ ᱠᱚ ᱦᱮᱡ ᱡᱟᱣᱨᱟᱜ ᱠᱟᱱᱟ ᱥᱤᱞᱫᱟᱹ ᱯᱟᱴᱟ ᱴᱟᱺᱰᱤ ᱯᱚᱨᱚᱵᱽ ᱛᱟᱞᱟ ᱯᱚᱨᱚᱵᱽ ᱨᱮ, ᱡᱟᱦᱟᱸ ᱫᱚ ᱥᱴᱮᱡᱽ ᱥᱟᱢᱟᱝ ᱨᱮᱠᱚ ᱦᱮᱡ ᱡᱟᱣᱨᱟᱜ ᱠᱟᱱᱟ ᱠᱚ᱾ ᱥᱟᱱᱟᱢ ᱦᱚᱲ ᱦᱟᱱᱟ ᱫᱮᱥ ᱫᱤᱥᱚᱢ ᱠᱷᱚᱱ ᱦᱚᱲ ᱠᱚ ᱦᱤᱡᱩᱜ ᱠᱟᱱᱟ᱾ ᱯᱳᱭᱞᱳ ᱢᱟᱦᱟ ᱨᱮᱱᱟᱜ ᱪᱤᱛᱟᱹᱨ ᱛᱮᱦᱮᱧ ᱡᱟᱦᱟᱸ ᱛᱤᱥᱚᱜ ᱠᱟᱱᱟ ᱯᱳᱭᱞᱳ ᱢᱟᱦᱟ ᱨᱮᱱᱟᱜ ᱪᱤᱛᱟᱹᱨ, ᱱᱚᱰᱮ ᱫᱮᱥ ᱫᱤᱥᱚᱢ ᱦᱚᱲ ᱠᱚ ᱱᱚᱰᱮ ᱠᱚ ᱦᱮᱡ ᱡᱟᱣᱨᱟᱜᱼᱟ᱾ ᱱᱚᱰᱮ ᱥᱟᱨᱟ ᱧᱤᱫᱟᱹ ᱥᱟᱱᱛᱟᱲ ᱠᱚᱣᱟᱜ ᱨᱟᱭᱨᱤᱛᱤ ᱟᱹᱨᱤᱪᱟᱹᱞᱤ ᱥᱟᱱᱟᱢ ᱠᱟᱛᱷᱟ ᱱᱚᱛᱮ ᱵᱤᱱᱛᱤ ᱵᱟᱠᱷᱮᱬ ᱛᱟᱞᱟᱛᱮ ᱟᱨᱛᱤᱜᱼᱟ᱾ ᱱᱚᱰᱮ ᱫᱚᱠᱚ ᱦᱮᱡ ᱡᱟᱣᱨᱟᱜ ᱠᱟᱱᱟ ᱥᱟᱱᱟᱢ ᱥᱟᱱᱛᱟᱲ ᱢᱟᱹᱡᱷᱤ ᱦᱚᱯᱚᱱ ᱥᱮ ᱥᱟᱱᱛᱟᱲ ᱟᱹᱫᱤᱵᱟᱹᱥᱤ ᱠᱚ ᱦᱮᱡ ᱡᱟᱣᱨᱟᱜ ᱠᱟᱱᱟ, ᱡᱟᱦᱟᱸ ᱫᱚ ᱞᱟᱹᱭ ᱜᱟᱱᱚᱜᱼᱟ ᱯᱟᱴᱟᱵᱤᱸᱫᱟᱹ ᱯᱚᱨᱚᱵᱽ ᱥᱟᱱᱛᱟᱲ ᱠᱚᱣᱟᱜ ᱜᱚᱨᱚᱵᱽ᱾ ᱚᱱᱟ ᱜᱚᱨᱚᱵᱽ ᱨᱮᱜᱮ ᱥᱩᱨ, ᱚᱱᱟ ᱜᱚᱨᱚᱵᱽ ᱨᱮ ᱠᱚ ᱥᱮᱴᱮᱨᱚᱜ ᱠᱟᱱᱟ ᱥᱟᱱᱟᱢ ᱥᱟᱱᱛᱟᱲ, ᱥᱟᱱᱟᱢ ᱫᱮᱥ ᱫᱤᱥᱚᱢ ᱠᱷᱚᱱ ᱠᱚ ᱦᱮᱡ ᱡᱟᱣᱨᱟᱜ ᱠᱟᱱᱟ ᱠᱚ, ᱡᱟᱦᱟᱸ ᱫᱚ ᱱᱤᱛ ᱵᱚᱱ ᱫᱤᱥᱟᱹᱭᱮᱫᱟ᱾ ᱥᱟᱱᱟᱢ ᱨᱚᱠᱚᱢᱟᱜ ᱠᱷᱚᱵᱚᱨ ᱥᱟᱶ ᱫᱚ ᱥᱟᱱᱛᱟᱲ ᱴᱩᱰᱮ ᱛᱟᱞᱟᱛᱮ ᱯᱨᱚᱛᱷᱚᱢ ᱫᱤᱱ ᱨᱮᱱᱟᱜ ᱡᱟᱦᱟᱸ ᱠᱷᱚᱵᱚᱨ ᱱᱤᱭᱟᱹ ᱫᱤᱥᱟᱹᱜ ᱠᱟᱱᱟ ᱛᱮᱦᱮᱧ, ᱱᱤᱭᱟᱹ ᱛᱮᱦᱮᱧᱟᱜ ᱠᱷᱚᱵᱚᱨ ᱫᱚ ᱫᱤᱥᱟᱹᱜᱼᱟ ᱱᱤᱭᱟᱹ ᱨᱮ᱾ ᱟᱨ ᱡᱟᱦᱟᱸ ᱚᱱᱟ ᱯᱳᱭᱞᱳ ᱚᱱᱩᱰᱷᱟᱹᱣ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱢᱟᱨᱟᱝ ᱢᱚᱱᱛᱨᱤ ᱞᱮᱠᱟᱛᱮ ᱢᱟᱱᱚᱛᱟᱱ ᱵᱤᱨᱵᱟᱦᱟ ᱦᱟᱸᱥᱫᱟ, ᱟᱨᱦᱚᱸ ᱮᱢᱮᱞᱮ ᱛᱟᱦᱮᱸ ᱠᱟᱱᱟ ᱢᱨᱤᱛᱛᱩᱧᱡᱚᱭ ᱢᱩᱨᱢᱩ ᱜᱚᱢᱠᱮ, ᱟᱨᱦᱚᱸ ᱢᱟᱨᱟᱝ ᱯᱮᱲᱟ ᱞᱮᱠᱟᱛᱮ ᱱᱮᱣᱛᱟ ᱠᱚ ᱛᱟᱦᱮᱸ ᱠᱟᱱᱟ ᱠᱚ ᱵᱷᱟᱨᱚᱛ ᱡᱟᱠᱟᱛ ᱥᱟᱭᱫᱟᱱ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ, ᱡᱮᱜᱮᱛ ᱡᱟᱠᱟᱛ ᱯᱟᱨᱜᱟᱱᱟ ᱢᱚᱦᱚᱞ ᱨᱮᱱ ᱢᱟᱨᱟᱝ ᱯᱟᱨᱜᱟᱱᱟ ᱵᱟᱵᱟ ᱥᱮᱴᱮᱨ ᱠᱚ ᱛᱟᱦᱮᱸ ᱠᱟᱱᱟ, ᱟᱨᱦᱚᱸ ᱱᱚᱱᱛᱮ ᱯᱚᱫᱽᱢᱚᱥᱨᱤ ᱠᱷᱮᱨᱣᱟᱞ ᱥᱚᱨᱮᱱ ᱜᱚᱢᱠᱮ ᱥᱮᱴᱮᱨ ᱛᱟᱦᱮᱸ ᱠᱟᱱᱟᱭ᱾ ᱯᱟᱴᱟᱵᱤᱸᱫᱟᱹ ᱯᱳᱭᱞᱳ ᱢᱟᱦᱟ ᱨᱮᱱᱟᱜ ᱚᱱᱩᱰᱷᱟᱹᱣ ᱠᱟᱹᱢᱤ ᱦᱚᱨᱟ, ᱡᱟᱦᱟᱸ ᱫᱚ ᱥᱚᱵᱷᱟ ᱥᱟᱪᱟᱞᱟᱣ ᱫᱚ ᱰᱚᱠᱴᱚᱨ ᱥᱤᱵ ᱥᱚᱝᱠᱚᱨ ᱥᱚᱨᱮᱱ ᱫᱟᱨᱟᱭ ᱛᱮ ᱥᱟᱱᱟᱢᱟᱜ ᱥᱟᱱᱛᱟᱲ ᱠᱚᱣᱟᱜ ᱨᱤᱛᱤ ᱨᱮᱣᱟᱡᱽ ᱛᱟᱞᱟᱛᱮ ᱟᱛᱟᱝ ᱫᱟᱨᱟᱢ ᱠᱟᱹᱢᱤ ᱦᱚᱨᱟ ᱦᱩᱭ ᱥᱟᱹᱛ ᱠᱟᱛᱮ ᱱᱤᱛ ᱫᱚ ᱚᱱᱩᱰᱷᱟᱹᱣ ᱠᱟᱹᱢᱤ ᱦᱚᱨᱟ ᱨᱮ ᱯᱳᱭᱞᱳ ᱥᱮᱨᱮᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩᱣᱟᱜ ᱥᱮᱨᱮᱧ ᱛᱟᱞᱟᱛᱮ ᱮᱦᱚᱵᱚᱜ ᱠᱟᱱᱟ᱾ ᱪᱚᱞᱚ ᱱᱤᱛ ᱫᱚ ᱠᱟᱹᱴᱤᱡ ᱚᱱᱟ ᱦᱮᱡ ᱥᱮᱴᱮᱨ ᱟᱠᱟᱱ ᱥᱤᱞᱫᱟᱹ ᱯᱟᱴᱟ ᱚᱱᱩᱰᱷᱟᱹᱣ ᱠᱟᱹᱢᱤ ᱦᱚᱨᱟ ᱨᱮ ᱪᱮᱫ ᱠᱚ ᱢᱮᱱᱫᱟ, ᱟᱸᱡᱚᱢ ᱟᱵᱚᱱ᱾ ᱥᱟᱱᱟᱢ ᱠᱚᱜᱮ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱢᱟᱱᱚᱛ ᱤᱧ ᱪᱟᱞ ᱟᱯᱮ ᱠᱟᱱᱟ᱾ ᱱᱤᱭᱟᱹ ᱜᱮ ᱤᱧᱟᱹᱜ ᱠᱟᱛᱷᱟ ᱫᱚ, ᱡᱮ ᱱᱚᱣᱟ ᱯᱟᱴᱟᱵᱤᱸᱫᱟᱹ ᱯᱚᱨᱚᱵᱽ ᱟᱹᱰᱤ ᱡᱩᱜᱽ ᱞᱟᱦᱟ ᱠᱷᱚᱱ ᱪᱟᱞᱟᱣ ᱦᱤᱡᱩᱜ ᱠᱟᱱᱟ, ᱟᱨᱚ ᱱᱚᱝᱠᱟ ᱜᱮ ᱪᱟᱞᱟᱣ ᱤᱫᱤ ᱢᱟ, ᱢᱚᱡᱽ ᱛᱮ ᱥᱮᱱᱚᱜ ᱢᱟ᱾ ᱟᱨ ᱠᱚᱢᱤᱴᱤ ᱴᱷᱮᱱ ᱟᱨᱫᱟᱥ ᱡᱮ ᱱᱚᱰᱮ ᱚᱠᱟ ᱴᱷᱮᱱ ᱫᱟᱜ ᱨᱮᱱᱟᱜ ᱵᱮᱵᱚᱥᱛᱷᱟ ᱢᱮᱱᱟᱜᱼᱟ, ᱯᱷᱟᱥᱴ ᱮᱰ ᱨᱮᱱᱟᱜ ᱵᱮᱵᱚᱥᱛᱷᱟ ᱢᱮᱱᱟᱜᱼᱟ, ᱥᱮ ᱴᱚᱭᱞᱮᱴ ᱠᱚᱨᱮᱱᱟᱜ ᱵᱮᱵᱚᱥᱛᱷᱟ ᱢᱮᱱᱟᱜᱼᱟ, ᱱᱚᱣᱟ ᱫᱚ ᱢᱟᱡᱷᱮ ᱢᱟᱡᱷᱮ ᱩᱪᱷᱟᱹᱱ ᱛᱟᱵᱚᱱᱟᱯᱮ᱾ ᱟᱨ ᱯᱟᱨᱠᱤᱝ ᱨᱮᱱᱟᱜ ᱟᱱᱟᱴ ᱠᱚ ᱢᱮᱱᱟᱜᱼᱟ, ᱚᱱᱟ ᱯᱟᱨᱠᱤᱝ ᱨᱮᱱᱟᱜ ᱡᱟᱭᱜᱟ ᱠᱚᱦᱚᱸ ᱵᱷᱚᱞᱮᱱᱴᱤᱭᱟᱨ ᱠᱚ ᱡᱟᱛᱮ ᱴᱷᱤᱠ ᱴᱷᱤᱠ ᱰᱟᱭᱨᱮᱠᱥᱚᱱ ᱯᱮ ᱮᱢ ᱛᱟᱵᱚᱱᱟ᱾ ᱱᱤᱭᱟᱹ ᱠᱚ ᱟᱥᱟ ᱫᱚᱦᱚ ᱠᱟᱛᱮ, ᱟᱨ ᱡᱮᱦᱮᱛᱩ ᱟᱵᱚ ᱱᱚᱰᱮ ᱥᱚᱨᱠᱟᱨ ᱨᱮᱱ, ᱯᱚᱪᱷᱤᱢ ᱵᱟᱝᱞᱟ ᱥᱚᱨᱠᱟᱨ ᱨᱮᱱ ᱢᱚᱱᱛᱨᱤ, ᱮᱢᱮᱞᱮ ᱜᱚᱢᱠᱮ ᱠᱚ ᱵᱚᱱ ᱧᱟᱢ ᱟᱠᱟᱫ ᱠᱚᱣᱟ, ᱥᱚᱨᱠᱟᱨ ᱨᱮᱱ ᱦᱚᱲ ᱴᱷᱮᱱ ᱱᱤᱭᱟᱹ ᱜᱮ ᱟᱨᱫᱟᱥ ᱛᱟᱦᱮᱱᱟ ᱡᱮ ᱯᱟᱴᱟᱵᱤᱸᱫᱟᱹ ᱰᱟᱹᱦᱤ ᱨᱮᱱᱟᱜ ᱱᱚᱝᱠᱟ ᱜᱮ ᱡᱟᱛᱮ ᱪᱟᱞᱟᱣ ᱨᱮᱱᱟᱜ ᱡᱟᱦᱟᱸ ᱠᱚ ᱯᱟᱴᱴᱟ ᱥᱮ ᱵᱮᱵᱚᱥᱛᱷᱟ ᱠᱚ ᱞᱟᱹᱠᱛᱤ ᱠᱟᱱᱟ, ᱱᱚᱣᱟ ᱠᱚ ᱧᱮᱞ ᱢᱟ᱾ ᱟᱨ ᱱᱚᱰᱮᱱᱟᱜ ᱱᱚᱣᱟ ᱵᱮᱵᱚᱥᱛᱷᱟ ᱠᱚ, ᱯᱩᱞᱤᱥᱤ ᱵᱮᱵᱚᱥᱛᱷᱟ ᱥᱮ ᱵᱷᱚᱞᱮᱱᱴᱤᱭᱟᱨ ᱵᱮᱵᱚᱥᱛᱷᱟ ᱥᱮ ᱡᱟᱦᱟᱸ ᱠᱚ ᱞᱟᱹᱠᱛᱤ ᱨᱮᱱᱟᱜ ᱢᱤᱫᱴᱟᱝ ᱢᱮᱞᱟ ᱨᱮᱱᱟᱜ, ᱱᱚᱣᱟ ᱡᱮᱱᱚ ᱟᱥᱚᱠᱟᱭᱛᱮ ᱵᱷᱟᱜᱮ ᱦᱩᱭᱩᱜ ᱢᱟ, ᱱᱤᱭᱟᱹ ᱟᱥᱟ ᱠᱟᱛᱮ ᱱᱚᱣᱟ ᱯᱟᱴᱟᱵᱤᱸᱫᱟᱹ ᱯᱚᱨᱚᱵᱽ ᱥᱟᱨ ᱠᱚ ᱥᱟᱹᱜᱩᱱ ᱠᱚᱜ ᱢᱟ᱾ ᱱᱚᱣᱟ ᱫᱚ ᱛᱮᱦᱮᱧ ᱫᱚ ᱡᱷᱟᱲᱜᱨᱟᱢ ᱡᱮᱞᱟ ᱨᱮᱱᱟᱜ ᱥᱤᱞᱫᱟᱹ ᱫᱤᱥᱚᱢ ᱯᱟᱴᱟᱵᱤᱸᱫᱟᱹ ᱯᱚᱨᱚᱵᱽ᱾ ᱟᱹᱰᱤ ᱫᱮᱥ ᱫᱤᱥᱚᱢ ᱠᱷᱚᱱ ᱵᱚᱱ ᱦᱮᱡ ᱠᱟᱱᱟ, ᱟᱥᱟᱢ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ ᱯᱚᱱᱚᱛ ᱠᱷᱚᱱ ᱥᱟᱸᱜᱮ ᱵᱚᱭᱦᱟ, ᱥᱟᱸᱜᱮ ᱢᱤᱥᱤ, ᱥᱟᱸᱜᱮ ᱟᱭᱳ ᱵᱟᱵᱟ ᱠᱚ, ᱥᱟᱱᱟᱢ ᱠᱚᱜᱮ ᱵᱚᱱ ᱦᱮᱡ ᱥᱮᱴᱮᱨ ᱟᱠᱟᱱᱟ᱾ ᱥᱟᱱᱟᱢ ᱠᱚᱜᱮ ᱤᱧᱟᱹᱜ ᱵᱟᱸᱠᱩᱲᱟ ᱡᱮᱞᱟ ᱯᱟᱦᱴᱟ ᱥᱮᱫ ᱠᱷᱚᱱ, ᱱᱤᱭᱟᱹ ᱨᱟᱭᱯᱩᱨ ᱵᱤᱫᱷᱟᱱ ᱥᱚᱵᱷᱟ ᱯᱟᱦᱴᱟ ᱠᱷᱚᱱᱟᱜ ᱟᱯᱮ ᱞᱟᱹᱜᱤᱫ ᱛᱮ ᱛᱟᱦᱮᱸᱭᱮᱱᱟ ᱥᱟᱭ ᱥᱟᱭ ᱚᱥᱟᱢᱵᱷᱮᱲ ᱡᱚᱦᱟᱨ, ᱢᱟᱱᱚᱛ ᱡᱚᱦᱟᱨ, ᱜᱩᱱ ᱢᱟᱱᱟᱣ ᱥᱟᱨᱦᱟᱣ᱾ ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱠᱷᱚᱱ ᱫᱤᱥᱚᱢ ᱠᱷᱚᱱ ᱱᱚᱣᱟ ᱥᱤᱞᱫᱟᱹ ᱢᱩᱞᱩᱠ ᱯᱟᱴᱟᱵᱤᱸᱫᱟᱹ ᱯᱚᱨᱚᱵᱽ ᱨᱮ ᱥᱮᱴᱮᱨ ᱟᱠᱟᱱ ᱤᱧ ᱨᱮᱱ ᱮᱸᱜᱟᱧ ᱛᱟᱠᱚ, ᱟᱹᱯᱩᱧ ᱛᱟᱠᱚ, ᱥᱟᱱᱟᱢ ᱦᱚᱲ ᱜᱮ ᱤᱧᱟᱹᱜ ᱥᱟᱹᱨᱤ ᱜᱚᱨᱚᱢ ᱡᱚᱦᱟᱨ᱾ ᱟᱵᱚ ᱦᱚᱲ ᱦᱚᱯᱚᱱ ᱠᱚ ᱨᱟᱹᱥᱠᱟᱹ ᱡᱤᱭᱚᱱ ᱛᱟᱵᱚᱱ᱾ ᱟᱵᱚᱣᱟᱜ ᱡᱤᱭᱚᱱ ᱫᱚ ᱫᱩᱠ ᱨᱮᱦᱚᱸ ᱥᱮᱨᱮᱧ, ᱥᱩᱠ ᱨᱮᱦᱚᱸ ᱥᱮᱨᱮᱧ, ᱡᱟᱱᱟᱢ ᱨᱮᱦᱚᱸ ᱥᱮᱨᱮᱧ, ᱜᱩᱡᱩᱜ ᱨᱮᱦᱚᱸ ᱥᱮᱨᱮᱧ, ᱯᱟᱛᱟ ᱨᱮᱦᱚᱸ ᱥᱮᱨᱮᱧ, ᱯᱚᱨᱚᱵᱽ ᱨᱮᱦᱚᱸ ᱥᱮᱨᱮᱧ, ᱥᱮᱨᱮᱧ ᱟᱨ ᱥᱮᱨᱮᱧ ᱛᱮ ᱡᱤᱭᱚᱱ ᱨᱮᱱᱟᱜ ᱛᱮᱭᱟᱨ ᱢᱮᱱᱟᱜ ᱛᱟᱵᱚᱱᱟ᱾ ᱦᱚᱲ ᱠᱟᱱᱟ ᱵᱚᱱ, ᱱᱚᱝᱠᱟᱱ ᱢᱤᱫᱴᱟᱝ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ, ᱡᱟᱦᱟᱸᱭᱟᱜ ᱟᱵᱚᱣᱟᱜ ᱯᱨᱚᱥᱟᱥᱚᱱᱤᱠ ᱵᱮᱵᱚᱥᱛᱷᱟ ᱧᱮᱞ ᱠᱟᱛᱮ ᱯᱚᱧᱪᱟᱭᱮᱛ ᱵᱮᱵᱚᱥᱛᱷᱟ ᱦᱮᱡ ᱟᱠᱟᱱᱟ᱾ ᱱᱚᱣᱟ ᱫᱚ ᱞᱟᱹᱭ ᱨᱮᱱᱟᱜ ᱟᱫᱚ ᱞᱟᱹᱠᱛᱤ ᱵᱟᱹᱱᱩᱜᱼᱟ᱾ ᱱᱚᱜᱼᱚᱭ ᱡᱮ ᱱᱩᱱ ᱢᱟᱨᱟᱝ ᱫᱚᱨᱡᱟ ᱪᱟᱞᱟᱣ ᱮᱱᱟ, ᱚᱛᱤᱢᱟᱨᱤ ᱪᱟᱞᱟᱣ ᱮᱱᱟ, ᱢᱚᱦᱟᱢᱟᱨᱚᱜᱽ ᱪᱟᱞᱟᱣ ᱮᱱᱟ, ᱫᱮᱥ ᱫᱤᱥᱚᱢ ᱨᱮᱱ ᱦᱚᱲ ᱠᱚ ᱜᱚᱡ ᱪᱟᱵᱟᱭᱮᱱᱟ, ᱵᱤᱜᱽᱜᱟᱱ ᱪᱩᱯᱪᱟᱯ ᱮ ᱛᱷᱤᱨ ᱮᱱᱟ, ᱰᱟᱠᱛᱟᱨ ᱱᱟᱨᱥ ᱱᱩᱠᱩ ᱠᱚ ᱜᱚᱡ ᱮᱱᱟ, ᱚᱠᱚᱭ ᱵᱟᱧᱪᱟᱣ ᱵᱚᱱᱟ? ᱢᱮᱱᱠᱷᱟᱱ ᱢᱟᱭᱟᱝ ᱵᱩᱨᱩ ᱟᱹᱭᱩᱨ ᱥᱩᱛᱩᱜ ᱦᱚᱲ ᱟᱵᱚ ᱦᱚᱲ ᱦᱚᱯᱚᱱ ᱵᱟᱵᱚᱱ ᱜᱚᱡ ᱠᱟᱱᱟ᱾ ᱪᱮᱫᱟᱜ ᱵᱟᱵᱚᱱ ᱜᱚᱡ ᱠᱟᱱᱟ? ᱟᱵᱚ ᱥᱚᱸᱜᱮ ᱛᱮ ᱫᱷᱚᱨᱚᱢ ᱨᱮᱱᱟᱜ ᱨᱟᱸᱫᱟ ᱡᱤᱣᱤ ᱨᱮ ᱟᱹᱛᱤᱧ ᱢᱮᱱᱟᱜᱼᱟ᱾ ᱮᱱᱦᱤᱞᱳᱜ ᱴᱷᱟᱹᱠᱩᱨ ᱯᱩᱦᱩᱭ ᱟᱲᱟᱜ ᱞᱮᱫ ᱠᱚᱣᱟ ᱡᱮ ᱚᱠᱚᱭ ᱜᱩᱨᱩ ᱩᱰᱟᱹᱣ ᱛᱮ ᱯᱚᱦᱚ ᱫᱚᱠᱚ ᱟᱬᱜᱚᱭᱮᱱ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱢᱮᱱᱠᱷᱟᱱ ᱱᱤᱛᱚᱜ ᱯᱩᱦᱩᱭ ᱟᱲᱟᱜ ᱠᱮᱫ ᱠᱚᱣᱟ, ᱠᱚᱨᱳᱱᱟ ᱵᱷᱟᱭᱨᱟᱥ ᱦᱮᱡ ᱮᱱᱟ, ᱟᱵᱚ ᱴᱷᱟᱹᱠᱩᱨᱟᱜ ᱥᱚᱝᱠᱤᱨᱛᱚᱱ ᱨᱮ ᱡᱤᱭᱚᱱ ᱨᱟᱸᱫᱟ ᱢᱮᱱᱟᱜ ᱛᱟᱵᱚᱱ ᱛᱮ, ᱟᱵᱚ ᱞᱟᱭᱤᱯᱷ ᱥᱴᱟᱭᱤᱞ ᱩᱱᱠᱩ ᱵᱚᱸᱜᱟ ᱥᱚᱯᱟᱵ ᱠᱟᱛᱮ ᱢᱮᱱᱟᱜ ᱠᱷᱟᱹᱛᱤᱨ ᱛᱮ ᱟᱵᱚ ᱦᱚᱲ ᱦᱚᱯᱚᱱ ᱵᱟᱵᱚᱱ ᱜᱚᱡ ᱠᱟᱱᱟ᱾ ᱱᱚᱣᱟ ᱯᱟᱛᱟ ᱴᱟᱺᱰᱤ ᱦᱮᱡ ᱠᱟᱛᱮ ᱥᱟᱱᱟᱢ ᱦᱚᱲ ᱜᱚᱡ ᱵᱟᱧᱪᱟᱣ ᱯᱚᱨᱚᱵᱽ ᱵᱚᱱ ᱵᱤᱛᱟᱹᱣ ᱛᱟᱵᱚᱱᱟ᱾ ᱚᱱᱟᱨᱮ ᱥᱟᱱᱟᱢ ᱦᱚᱲᱟᱜ ᱤᱧᱟᱹᱜ ᱛᱚᱨᱚᱯ ᱠᱷᱚᱱᱟᱜ ᱥᱟᱹᱨᱤ ᱫᱷᱚᱨᱚᱢ ᱨᱮᱱᱟᱜ ᱱᱮᱦᱚᱨ ᱡᱚᱦᱟᱨ ᱛᱟᱦᱮᱸᱭᱮᱱᱟ᱾ ᱵᱚᱠᱚ ᱵᱚᱭᱦᱟ, ᱟᱯᱟᱦᱚᱨ, ᱜᱤᱫᱟᱹᱨ ᱯᱤᱫᱟᱹᱨ ᱢᱤᱫ ᱥᱚᱸᱜᱮ ᱛᱮᱵᱚᱱ ᱮᱱᱮᱡ ᱥᱮᱨᱮᱧ ᱫᱟᱲᱮᱭᱟᱜᱼᱟ, ᱚᱱᱟ ᱟᱵᱚ ᱜᱮ᱾ ᱚᱱᱠᱟ ᱡᱮᱱᱚ ᱟᱵᱚ ᱥᱟᱹᱞᱤᱱᱚᱛᱟ ᱫᱚᱦᱚ ᱠᱟᱛᱮ ᱵᱚᱱ ᱯᱚᱨᱚᱵᱽ ᱨᱮᱵᱚᱱ ᱯᱚᱨᱚᱵᱽ ᱨᱮ ᱮᱱᱮᱡ ᱥᱮᱨᱮᱧ ᱢᱟᱵᱚᱱ, ᱟᱞᱚᱵᱚᱱ ᱵᱟᱹᱲᱤᱡᱚᱜ ᱢᱟ᱾ ᱢᱟ ᱥᱟᱱᱟᱢ ᱦᱚᱲ ᱵᱷᱟᱜᱮ ᱵᱚᱱ ᱛᱟᱦᱮᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟᱭᱟᱢ ᱦᱟᱹᱴᱤᱧ ᱡᱟᱦᱟᱸᱭ ᱵᱚᱭᱦᱟ ᱢᱤᱥᱤ ᱟᱭᱳ ᱵᱟᱵᱟ ᱡᱟᱦᱟᱸᱭ ᱠᱚ ᱟᱵᱚᱨᱮᱱ ᱛᱮᱦᱮᱧ ᱱᱚᱣᱟ ᱯᱟᱴᱟᱵᱤᱸᱫᱟᱹ ᱯᱚᱨᱚᱵᱽ ᱨᱮᱵᱚᱱ ᱥᱮᱴᱮᱨ ᱟᱠᱟᱱᱟ, ᱥᱟᱱᱟᱢ ᱠᱚᱴᱷᱮᱱ ᱜᱮ ᱡᱤᱣᱤ ᱜᱟᱹᱦᱤᱨ ᱞᱟᱥᱟᱲᱦᱮᱫ ᱡᱚᱦᱟᱨ ᱛᱟᱦᱮᱱ ᱠᱟᱱ ᱜᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧᱟᱜ ᱱᱚᱣᱟ ᱥᱟᱹᱜᱩᱱ ᱫᱤᱱ ᱨᱮ ᱛᱮᱦᱮᱧ ᱟᱵᱚ ᱱᱚᱰᱮ ᱵᱚᱱ ᱥᱮᱴᱮᱨ ᱫᱟᱲᱮ ᱠᱟᱣᱫᱟ᱾ ᱪᱮᱫᱟᱜ ᱥᱮ ᱱᱚᱣᱟ ᱯᱟᱴᱟᱵᱤᱸᱫᱟᱹ ᱯᱚᱨᱚᱵᱽ ᱫᱚ ᱜᱤᱫᱽᱨᱟᱹ ᱚᱠᱛᱚ ᱠᱷᱚᱱ ᱜᱮ ᱧᱮᱞ ᱟᱠᱟᱫᱟ᱾ ᱛᱚᱵᱮ ᱛᱮᱦᱮᱧ ᱱᱚᱣᱟ ᱯᱟᱴᱟᱵᱤᱸᱫᱟᱹ ᱯᱚᱨᱚᱵᱽ ᱫᱚ ᱛᱮᱦᱮᱧ ᱤᱱᱴᱟᱨᱱᱮᱥᱱᱟᱞ ᱯᱚᱨᱚᱵᱽ ᱢᱮᱱᱛᱮ ᱪᱷᱟᱹᱴᱭᱟᱹᱨ ᱥᱟᱹᱨᱤ ᱠᱟᱱ ᱛᱟᱵᱚᱱᱟ᱾ ᱥᱟᱹᱨᱤᱜᱮ ᱱᱚᱜᱼᱚᱭ ᱡᱮ ᱤᱱᱴᱟᱨᱱᱮᱥᱱᱟᱞ, ᱱᱚᱜᱼᱚᱭ ᱡᱮ ᱱᱤᱛ ᱜᱮ ᱟᱵᱚᱨᱮᱱ ᱠᱚᱢᱤᱴᱤ ᱠᱚᱠᱚ ᱮᱱᱟᱣᱩᱱᱥ ᱮᱫ ᱛᱟᱦᱮᱸᱫ, ᱵᱟᱝᱞᱟᱫᱮᱥ ᱠᱷᱚᱱ ᱦᱚᱸ ᱦᱚᱲ ᱠᱚ ᱦᱮᱡ ᱟᱠᱟᱱᱟ᱾ ᱛᱟᱦᱞᱮ ᱛᱤᱱ ᱢᱟᱨᱟᱝ ᱢᱤᱫᱴᱟᱝ ᱜᱚᱨᱚᱵᱽ ᱨᱮᱱᱟᱜ ᱠᱟᱛᱷᱟ᱾ ᱥᱟᱨᱚᱫᱟ ᱯᱨᱚᱥᱟᱫᱽ ᱠᱤᱥᱠᱩ ᱚᱱᱟᱛᱮ ᱞᱟᱹᱭ ᱠᱟᱫᱟᱭ ᱟᱭᱟᱜ ᱚᱱᱚᱬᱦᱮ ᱨᱮ, "ᱥᱤᱞ ᱥᱩᱛᱟᱹᱢ ᱛᱮ ᱛᱚᱯᱚᱞᱚᱜᱼᱟ ᱵᱚᱱᱫᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾" ᱱᱚᱜᱼᱚᱭ ᱡᱮ ᱟᱵᱚ ᱱᱩᱱᱟᱹᱜ ᱜᱚᱴᱟ ᱵᱷᱟᱨᱚᱛ ᱫᱤᱥᱚᱢ ᱨᱮᱱ ᱥᱟᱱᱛᱟᱲ ᱱᱚᱰᱮ ᱦᱮᱡ ᱠᱟᱛᱮ ᱱᱚᱰᱮ ᱟᱵᱚ ᱢᱤᱫᱚᱜ ᱠᱟᱱᱟ ᱵᱚᱱ, ᱡᱩᱢᱤᱫᱚᱜ ᱠᱟᱱᱟ ᱵᱚᱱ, ᱢᱮᱱᱠᱷᱟᱱ ᱢᱤᱫᱴᱟᱝ ᱱᱚᱡᱤᱨ ᱵᱚᱱ ᱛᱮᱭᱟᱨ ᱫᱟ᱾ ᱥᱟᱹᱨᱤᱜᱮ ᱱᱚᱣᱟ ᱫᱷᱟᱹᱨᱛᱤ ᱨᱮ ᱟᱵᱚ ᱡᱮ ᱛᱤᱱᱟᱹᱜ ᱥᱚᱵᱷᱚ ᱡᱟᱹᱛ ᱠᱟᱱᱟ ᱵᱚᱱ, ᱛᱤᱱᱟᱹᱜ ᱰᱤᱥᱤᱯᱞᱤᱱ ᱵᱚᱱ ᱟᱵᱚ ᱵᱚᱱ ᱚᱵᱡᱟᱨᱵᱷᱟ᱾ ᱱᱚᱰᱮ ᱟᱵᱚᱨᱮᱱ ᱯᱨᱚᱥᱟᱥᱚᱱ ᱨᱮᱱ ᱦᱚᱲ ᱢᱮᱱᱟᱜ ᱠᱚ ᱨᱮᱦᱚᱸ, ᱢᱮᱱᱠᱷᱟᱱ ᱟᱵᱚ ᱫᱚ ᱟᱵᱚ ᱛᱮᱜᱮ ᱵᱚᱱ ᱰᱤᱥᱤᱯᱞᱤᱱ ᱵᱚᱱ ᱢᱟᱱᱟᱣ ᱤᱫᱤᱭᱮᱫᱟ᱾ ᱛᱤᱥ ᱨᱮᱦᱚᱸ ᱱᱚᱜᱼᱚᱭ ᱱᱩᱱ ᱫᱤᱱ ᱥᱮᱨᱢᱟ ᱧᱮᱞ ᱦᱩᱭ ᱠᱟᱱᱟ ᱡᱮ ᱱᱚᱰᱮ ᱢᱤᱫᱴᱟᱝ ᱵᱟᱹᱲᱤᱡ ᱢᱤᱫᱴᱟᱝ ᱡᱟᱦᱟᱱ ᱜᱷᱚᱴᱚᱱᱟ ᱦᱩᱭ ᱠᱟᱱᱟ, ᱚᱱᱠᱟᱱᱟᱜ ᱵᱮᱯᱟᱨ ᱫᱚ ᱵᱟᱝ ᱧᱮᱞ ᱟᱠᱟᱱᱟ᱾ ᱟᱵᱚᱨᱮᱱ ᱵᱟᱲᱟᱭᱟᱠᱚ ᱡᱮ ᱱᱚᱣᱟ ᱯᱚᱨᱚᱵᱽ ᱧᱮᱞᱤᱧ ᱪᱟᱞᱟᱜ ᱠᱟᱱᱟ, ᱨᱟᱹᱥᱠᱟᱹᱭᱟᱹᱧ, ᱨᱟᱹᱥᱠᱟᱹ ᱠᱟᱛᱮ ᱚᱲᱟᱜ ᱤᱧ ᱥᱮᱴᱮᱨᱚᱜᱼᱟ᱾ ᱟᱨ ᱱᱚᱜᱼᱚ ᱱᱚᱣᱟ ᱨᱟᱹᱥᱠᱟᱹ ᱛᱟᱞᱟ ᱛᱮᱜᱮ ᱱᱚᱜᱼᱚᱭ ᱡᱮ ᱟᱵᱚᱱᱟᱜ ᱯᱚᱨᱚᱵᱽ ᱦᱩᱭᱩᱜ ᱠᱟᱱᱟ, ᱱᱚᱜᱼᱚᱭ ᱡᱮ ᱟᱵᱚᱱᱟᱜ ᱠᱟᱞᱪᱟᱨ, ᱱᱚᱣᱟ ᱫᱚ ᱵᱚᱦᱚᱜ ᱪᱮᱛᱟᱱ ᱨᱮ ᱵᱚᱸᱜᱟ ᱵᱩᱨᱩ ᱵᱟᱨᱟᱠ ᱵᱚᱱ ᱛᱩᱞ ᱫᱚᱦᱚᱭᱮᱫ ᱛᱟᱵᱚᱱᱟ᱾ ᱞᱟᱹᱭᱫᱟᱹᱧ ᱡᱟᱦᱟᱸ ᱢᱤᱫᱴᱟᱝ ᱠᱚᱱᱥᱮᱯᱴ ᱵᱤᱡᱽᱱᱮᱥ ᱥᱮᱱᱴᱟᱨ, ᱟᱫᱚ ᱢᱚᱱᱮ ᱢᱚᱱᱮ ᱛᱮᱧ ᱞᱟᱹᱭᱫᱟ, ᱛᱮᱦᱮᱧ ᱠᱷᱚᱱ ᱜᱮ ᱡᱩᱫᱤ ᱟᱵᱚᱱᱟᱜ ᱠᱷᱩᱱᱴᱟᱹᱣ ᱛᱟᱭᱚᱢ ᱫᱷᱟᱹᱨᱤᱡ ᱱᱚᱣᱟ ᱢᱮᱞᱟ ᱛᱟᱦᱮᱸ ᱠᱚᱜᱼᱟ, ᱛᱟᱦᱞᱮ ᱟᱵᱚ ᱡᱟᱦᱟᱸ ᱛᱤᱱᱟᱹᱜ ᱱᱚᱰᱮ ᱫᱚᱠᱟᱱ ᱠᱚᱠᱚ ᱟᱹᱜᱩ ᱟᱠᱟᱫ ᱛᱮ ᱚᱱᱟ ᱫᱚᱠᱟᱱ ᱠᱚᱦᱚᱸ ᱪᱟᱞᱟᱣ ᱠᱚᱜᱼᱟ, ᱟᱨ ᱟᱵᱚᱱᱟᱜ ᱢᱤᱫᱴᱟᱝ ᱵᱤᱡᱽᱱᱮᱥ ᱥᱮᱱᱴᱟᱨ ᱢᱮᱱᱛᱮ ᱱᱚᱣᱟ ᱚᱲᱜᱚᱸᱫᱟ ᱰᱟᱹᱦᱤ ᱫᱚ ᱪᱷᱟᱹᱴᱭᱟᱹᱨ ᱥᱟᱰᱮ ᱠᱚᱜᱼᱟ᱾ ᱥᱟᱹᱨᱤᱜᱮ ᱟᱹᱰᱤ ᱜᱚᱨᱚᱵᱽ ᱨᱮᱱᱟᱜ ᱠᱟᱱ ᱜᱮᱭᱟ᱾ ᱥᱮᱫᱟᱭ ᱨᱮᱜᱮ ᱟᱵᱚᱨᱮᱱ ᱚᱠᱚᱭ ᱢᱤᱫ ᱚᱱᱚᱞᱤᱭᱟᱹ ᱪᱚᱭ ᱚᱞ ᱞᱮᱫᱟᱭ, ᱯᱟᱴᱟᱵᱤᱸᱫᱷᱟᱹ ᱯᱚᱨᱚᱵᱽ ᱠᱷᱮᱨᱣᱟᱞ ᱠᱚᱣᱟᱜ ᱜᱚᱨᱚᱵᱽ᱾ ᱱᱚᱜᱼᱚ ᱱᱟ ᱜᱚᱨᱚᱵᱽ ᱫᱚ ᱛᱤᱱ ᱫᱤᱱ ᱱᱚᱣᱟ ᱫᱷᱟᱹᱨᱛᱤ ᱦᱚᱨᱚᱭ ᱫᱤᱯᱤᱞ ᱠᱟᱜᱼᱟᱭ, ᱩᱱ ᱫᱤᱱ ᱜᱮ ᱱᱚᱣᱟ ᱜᱚᱨᱚᱵᱽ ᱫᱚ ᱟᱵᱚᱱᱟᱜ ᱯᱚᱨᱟᱱ ᱨᱮ ᱛᱟᱦᱮᱱᱟ ᱟᱨ ᱫᱚᱦᱚᱭᱟᱵᱚᱱ᱾ ᱢᱟᱱᱮ, ᱯᱟᱴᱟᱵᱤᱸᱫᱷᱟᱹ ᱯᱚᱨᱚᱵᱽ ᱫᱚ ᱱᱚᱝᱠᱟᱱ ᱢᱤᱫᱴᱮᱱ ᱡᱟᱭᱜᱟ ᱠᱟᱱᱟ᱾ ᱠᱟᱹᱴᱤᱡ ᱨᱤᱧ ᱩᱭᱦᱟᱹᱨ ᱠᱟᱫᱟ ᱡᱮ ᱵᱟᱵᱟ ᱛᱤ ᱥᱟᱵ ᱠᱟᱛᱮ ᱡᱚᱠᱷᱚᱱᱤᱧ ᱦᱤᱡᱩᱜ ᱛᱟᱦᱮᱸᱜᱼᱟ, ᱵᱟᱵᱟᱧ ᱠᱩᱞᱤᱭᱮ ᱛᱟᱦᱮᱸᱫ ᱡᱮ ᱱᱤᱱᱟᱹᱜ ᱥᱟᱱᱛᱟᱲ, ᱱᱤᱱᱟᱹᱜ ᱟᱹᱫᱤᱵᱟᱹᱥᱤ ᱱᱚᱰᱮ ᱠᱚ ᱡᱟᱣᱨᱟᱜ ᱠᱟᱱᱟ, ᱱᱚᱰᱮ ᱢᱟ ᱪᱮᱫ ᱦᱚᱸ ᱵᱟᱭ ᱧᱟᱢᱚᱜᱼᱟ᱾ ᱛᱚ ᱵᱟᱵᱟᱭ ᱞᱟᱹᱭ ᱞᱮᱫᱟ ᱢᱤᱫᱴᱮᱱ ᱠᱟᱛᱷᱟ, ᱡᱮ ᱱᱚᱰᱮ ᱢᱤᱫᱴᱮᱱ ᱜᱮ ᱡᱤᱱᱤᱥ ᱧᱟᱢᱚᱜᱼᱟ, ᱡᱮ ᱱᱤᱱᱟᱹᱜ ᱥᱟᱺᱜᱤᱧ ᱥᱟᱺᱜᱤᱧ ᱠᱷᱚᱱ ᱥᱩᱨ ᱥᱟᱺᱜᱤᱧ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱠᱚ ᱢᱮᱱᱟᱜ ᱵᱚᱱᱟ, ᱢᱤᱫ ᱴᱷᱮᱱ ᱵᱚᱱ ᱡᱟᱣᱨᱟᱜ ᱠᱟᱱᱟ᱾ ᱱᱚᱰᱮ ᱛᱤᱱᱟᱹᱜ ᱦᱚᱲ ᱛᱤᱱ ᱫᱤᱱ ᱠᱷᱚᱱ ᱵᱟᱠᱚ ᱧᱟᱯᱟᱢ ᱟᱠᱟᱱᱟ, ᱚᱱᱠᱟ ᱦᱚᱲ ᱠᱚᱵᱚᱱ ᱧᱟᱯᱟᱢ ᱥᱮᱴᱮᱨᱚᱜ ᱠᱟᱱᱟ᱾ ᱛᱚ ᱛᱤᱱᱟᱹᱜ ᱫᱤᱱ ᱯᱟᱨᱚᱢᱮᱱᱟ, ᱧᱮᱞ ᱫᱤᱱ ᱱᱤᱭᱟᱹ ᱫᱷᱟᱣ ᱫᱚ ᱟᱹᱰᱤ ᱟᱢᱫᱟ ᱦᱚᱲ, ᱟᱹᱭᱩᱵ ᱵᱮᱲᱟ ᱫᱚ ᱛᱤᱥ ᱦᱚᱸ ᱵᱟᱹᱧ ᱦᱮᱡ ᱟᱠᱟᱱᱟ, ᱱᱤᱭᱟᱹ ᱫᱚ ᱯᱟᱹᱦᱤᱞ ᱫᱷᱟᱣ᱾ ᱠᱚᱢᱤᱴᱤ ᱢᱮᱢᱵᱟᱨ ᱢᱮᱱᱟᱜ ᱠᱚᱣᱟ, ᱩᱱᱠᱩ ᱟᱭᱢᱟ ᱟᱭᱢᱟ ᱥᱟᱨᱦᱟᱣ ᱡᱮ ᱱᱤᱱᱟᱹᱜ ᱢᱟᱨᱟᱝ ᱢᱤᱫᱴᱮᱱ ᱯᱚᱨᱚᱵᱽ ᱱᱚᱰᱮ ᱫᱤᱥᱚᱢ ᱠᱷᱚᱱ, ᱫᱤᱥᱚᱢ ᱵᱟᱦᱨᱮ ᱠᱷᱚᱱ ᱦᱚᱸ ᱱᱤᱱᱟᱹᱜ ᱦᱚᱲ ᱠᱚ ᱦᱤᱡᱩᱜ ᱠᱟᱱᱟ, ᱱᱤᱱᱟᱹᱜ ᱦᱚᱲ ᱥᱟᱢᱴᱟᱣ ᱫᱚᱦᱚ ᱠᱟᱛᱮ ᱱᱤᱭᱟᱹ ᱯᱚᱨᱚᱵᱽ ᱛᱮᱠᱚ ᱪᱟᱞᱟᱣ ᱤᱫᱤᱭᱮᱫᱟ, ᱚᱱᱟ ᱠᱷᱟᱹᱛᱤᱨ ᱟᱭᱢᱟ ᱟᱭᱢᱟ ᱥᱟᱨᱦᱟᱣ᱾ ᱱᱤᱭᱟᱹ ᱜᱚᱨᱚᱵᱽ ᱫᱚ ᱟᱵᱚ ᱡᱷᱚᱛᱚ ᱦᱚᱲ ᱛᱮ ᱵᱟᱧᱪᱟᱣ ᱦᱩᱭᱩᱜ ᱛᱟᱵᱚᱱᱟ᱾ ᱵᱮᱵᱟᱹᱲᱤᱡ ᱠᱟᱹᱢᱤ ᱠᱚ ᱟᱞᱚ ᱦᱩᱭᱩᱜ ᱢᱟ, ᱚᱱᱟ ᱫᱚ ᱡᱷᱚᱛᱚ ᱦᱚᱲ ᱛᱮᱵᱚᱱ ᱧᱮᱞ ᱥᱟᱢᱴᱟᱣ ᱢᱟ᱾ ᱟᱨ ᱦᱤᱡᱩᱜ ᱠᱟᱱ ᱫᱤᱱ ᱨᱮ ᱱᱤᱭᱟᱹ ᱯᱚᱨᱚᱵᱽ ᱟᱨᱦᱚᱸ ᱞᱟᱦᱟ ᱥᱮᱫ ᱪᱤᱠᱟᱹᱛᱮ ᱞᱟᱦᱟ ᱤᱫᱤᱜᱼᱟ, ᱚᱱᱟ ᱞᱟᱹᱜᱤᱫ ᱡᱟ ᱡᱟ ᱠᱟᱹᱢᱤ ᱦᱩᱭᱩᱜ ᱛᱟᱵᱚᱱᱟ, ᱡᱷᱚᱛᱚ ᱦᱚᱲ ᱛᱮᱜᱮ ᱵᱚᱱ ᱠᱟᱹᱢᱤ ᱥᱟᱢᱴᱟᱣ ᱢᱟ᱾ ᱱᱚᱰᱮ ᱱᱤᱛ ᱜᱮ ᱰᱚᱠᱴᱚᱨ ᱥᱤᱵ ᱥᱚᱝᱠᱚᱨ ᱥᱚᱨᱮᱱ ᱥᱟᱞᱟᱜ ᱦᱚᱸ ᱜᱟᱞᱢᱟᱨᱟᱣ ᱦᱩᱭᱩᱜ ᱠᱟᱱ ᱛᱟᱦᱮᱸᱫ ᱡᱮ ᱵᱟᱵᱟᱣᱟᱜ ᱠᱤᱪᱷᱩ ᱠᱤᱪᱷᱩ ᱠᱩᱠᱢᱩ ᱛᱟᱦᱮᱸ ᱠᱟᱱᱟ ᱡᱮ ᱱᱚᱰᱮ ᱟᱹᱰᱤ ᱥᱟᱺᱜᱤᱧ ᱠᱷᱚᱱ ᱦᱚᱲ ᱠᱚ ᱦᱤᱡᱩᱜᱼᱟ, ᱢᱮᱱᱠᱷᱟᱱ ᱱᱚᱰᱮ ᱴᱚᱭᱞᱮᱴ ᱵᱟᱛᱷᱨᱩᱢ ᱨᱮᱱᱟᱜ ᱡᱟᱦᱟᱸ ᱵᱮᱵᱚᱥᱛᱷᱟ ᱵᱟᱹᱱᱩᱜᱼᱟ, ᱟᱥᱚᱜ ᱤᱧ ᱦᱤᱡᱩᱜ ᱠᱟᱱ ᱫᱤᱱ ᱨᱮ ᱚᱱᱟ ᱠᱚ ᱠᱟᱹᱢᱤ ᱟᱞᱮ ᱠᱚ ᱯᱟᱦᱴᱟ ᱠᱷᱚᱱ ᱦᱩᱭ ᱫᱟᱲᱮᱭᱟᱜ ᱢᱟ, ᱚᱱᱟ ᱫᱚ ᱠᱟᱹᱢᱤ ᱞᱮ ᱨᱤᱠᱟᱹᱭᱟ᱾ ᱞᱮᱠᱟ ᱚᱱᱠᱟᱱ ᱡᱩᱫᱤ ᱢᱤᱫᱴᱮᱱ ᱠᱚᱢᱤᱭᱩᱱᱤᱴᱤ ᱦᱚᱞ ᱱᱚᱰᱮ ᱠᱚᱨᱟᱣ ᱜᱟᱱᱚᱜᱼᱟ, ᱚᱱᱟ ᱟᱞᱮ ᱯᱟᱦᱴᱟ ᱠᱷᱚᱱ ᱥᱮ ᱤᱧ ᱯᱟᱦᱴᱟ ᱠᱷᱚᱱ ᱨᱤᱠᱟᱹ ᱫᱚ ᱛᱟᱦᱮᱱᱟ᱾ ᱯᱚᱨᱚᱵᱽ ᱠᱷᱚᱱ ᱵᱮᱥ ᱛᱮ ᱚᱲᱟᱜ ᱯᱮ ᱨᱩᱣᱟᱹᱲ ᱛᱟᱵᱚᱱᱟ᱾ সবাইকে জোহার জানাই। আজ পাটাবিঁধা মেলায় আসতে পেরে নিজেকে খুব ভাগ্যবান মনে করছি। আমাদের সাথে আজকে আমাদের মঞ্চে উপস্থিত আছেন পশ্চিমবঙ্গ সরকারের মাননীয় মন্ত্রী শ্রীমতী বীরবাহা হাঁসদা মহাশয়া। এছাড়াও আছেন রায়পুর বিধানসভার এমএলএ সাহেব ও বাঁকুড়া জেলা পরিষদের সভাধিপতি মৃত্যুঞ্জয় মুর্মু মহাশয়। এছাড়া ভারত জাকাত মাঝি পরগনা মহলের বিভিন্ন গুণী ব্যক্তিগণ, মাঝি বাবা, পরগনা বাবা, পীর বাবা আর সারি ধর্মের গুরু বাবা সবাই আজকে উপস্থিত আছেন। আমাদের আইসি বেলপাহাড়ি এখানে উপস্থিত আছেন। সবাইকে আমি জোহার জানাই। আজ সত্যি ভালো লাগছে যে 2 বছর পরে করোনা মহামারীর জন্য যে পাটাবিন্দার যে আন্তর্জাতিক স্তরের যে মেলা, যেটা আমার মনে হয় আদিবাসী সমাজের এত মানুষ, মানে খুব কম জায়গায়, ভারতবর্ষে খুব কম জায়গায় আছে যেখানে একত্রিত হয়, কিন্তু আজকে বিনপুর 2-এর মতো সিলদা মুলুকে আজকে এত মানুষের জমায়েত, এটা মানে ভাবা যায় না। এই মেলায় আগত দর্শনার্থী যারা আছেন, প্রত্যেককেই বেলপাহাড়ি থানার পক্ষ থেকে শুভেচ্ছা অভিনন্দন জানাই। আজকে এই মেলায় উদ্বোধন অনুষ্ঠানে উপস্থিত হতে পেরে সত্যি খুব নিজেকে গর্বিত মনে করছি। ᱥᱟᱱᱛᱟᱲ ᱴᱩᱰᱮ ᱨᱮ ᱧᱮᱞ ᱫᱟᱵᱮ ᱛᱮᱦᱮᱧᱟᱜ ᱥᱤᱞᱫᱟᱹ ᱯᱟᱴᱟᱵᱤᱸᱫᱟᱹ ᱯᱚᱨᱚᱵᱽ, ᱡᱟᱦᱟᱸ ᱫᱚ ᱥᱟᱱᱛᱟᱲ ᱠᱚᱣᱟᱜ ᱜᱚᱨᱚᱵᱽ, ᱥᱟᱱᱟᱢ ᱴᱚᱴᱷᱟ ᱠᱷᱚᱱ ᱡᱟᱦᱟᱸᱭ ᱠᱚ ᱥᱮᱴᱮᱨ ᱠᱟᱱᱟ, ᱱᱤᱛ ᱫᱚ ᱢᱟᱱᱮ ᱦᱟᱡᱟᱨ ᱦᱟᱡᱟᱨ ᱞᱟᱠᱷᱚ ᱨᱮ ᱦᱚᱲ ᱠᱚ ᱥᱮᱴᱮᱨ ᱠᱟᱱᱟ ᱱᱚᱰᱮ᱾ ᱯᱨᱚᱛᱷᱚᱢ ᱫᱤᱱ ᱨᱮᱜᱮ ᱟᱹᱰᱤ ᱨᱟᱹᱥᱠᱟᱹ ᱵᱩᱡᱩᱜ ᱠᱟᱱᱟ, ᱱᱚᱰᱮ ᱠᱚ ᱦᱮᱡ ᱠᱟᱱᱟ, ᱧᱮᱞ ᱠᱟᱛᱮ ᱱᱤᱡᱮ ᱠᱚ ᱨᱟᱹᱥᱠᱟᱹ ᱠᱚ ᱵᱩᱡᱷᱟᱹᱣ ᱫᱟ᱾ ᱟᱨᱦᱚᱸ ᱥᱟᱱᱛᱟᱲ ᱠᱚᱣᱟᱜ ᱱᱚᱝᱠᱟ ᱠᱷᱚᱵᱚᱨ ᱵᱚᱱ ᱧᱟᱢ ᱢᱟ, ᱥᱟᱱᱛᱟᱲ ᱴᱩᱰᱮ ᱚᱵᱚᱥᱥᱳᱭ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱢᱟ ᱛᱟᱦᱞᱮ ᱡᱚᱦᱟᱨ᱾